ᱡᱚᱦᱟᱨ ᱜᱮ, ᱟᱹᱞᱤᱧᱟᱜ ᱧᱩᱛᱩᱢ ᱫᱚ ᱯᱷᱟᱹᱜᱩᱨᱟᱢ ᱦᱟᱸᱥᱫᱟ ᱟᱨ ᱟᱯᱮ ᱥᱟᱱᱟᱢ ᱠᱚᱜᱮ ᱟᱹᱞᱤᱧᱟᱜ ᱱᱚᱣᱟ ᱚᱠᱟ ᱯᱨᱚᱰᱟᱠᱥᱚᱱ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ᱾ ᱟᱨ ᱛᱮᱦᱮᱧ ᱦᱚᱞᱟ ᱡᱟᱦᱟᱸᱧ ᱟᱱᱵᱚᱠᱥᱤᱝ ᱞᱮᱫ ᱛᱟᱦᱮᱸᱫ JBL mic ᱨᱮᱭᱟᱜ, ᱚᱱᱟ ᱨᱮᱭᱟᱜ ᱱᱟᱦᱟᱜ ᱨᱤᱵᱷᱤᱭᱩ ᱞᱤᱧ ᱫᱮᱠᱷᱟᱣ ᱞᱟᱹᱜᱤᱫ, ᱦᱮᱸ ᱪᱮ᱾ ᱟᱨ ᱚᱱᱟ ᱦᱟᱱᱟ ᱵᱷᱤᱰᱤᱭᱳ ᱡᱩᱫᱤ ᱢᱟᱲᱟᱝ ᱵᱷᱤᱰᱤᱭᱳ ᱵᱟᱯᱮ ᱧᱮᱞ ᱠᱟᱜ ᱮᱱᱠᱷᱟᱱ ᱟᱭ ᱵᱚᱴᱚᱱ ᱨᱮ ᱱᱚᱰᱮ ᱱᱟᱦᱟᱜ ᱞᱤᱧ ᱤᱭᱟᱹ ᱠᱟᱜᱼᱟ, ᱮᱢ ᱠᱟᱜᱼᱟ ᱞᱤᱧ ᱞᱤᱝᱠ, ᱚᱸᱰᱮ ᱧᱮᱞ ᱠᱟᱛᱮᱫ ᱯᱮ ᱧᱮᱞ ᱫᱟᱲᱮᱭᱟᱜᱼᱟ ᱚᱱᱟ ᱵᱷᱤᱰᱤᱭᱳ, ᱦᱮᱸ ᱪᱮ᱾ ᱟᱨ ᱛᱚᱵᱮ ᱠᱷᱟᱱ ᱟᱨ ᱚᱱᱟ ᱢᱟᱭᱤᱠ ᱛᱮᱜᱮ ᱱᱟᱦᱟᱜ ᱞᱤᱧ ᱱᱤᱛᱚᱜ ᱞᱤᱧ ᱨᱮᱠᱚᱨᱰᱮᱜᱼᱟ, ᱪᱮ ᱥᱟᱣᱩᱱᱰ ᱨᱮᱭᱟᱜ ᱠᱳᱣᱟᱞᱤᱴᱤ ᱛᱤᱱᱟᱹᱜ ᱵᱮᱥ ᱟᱸᱡᱚᱢᱚᱜ ᱠᱟᱱᱟ, ᱤᱧ ᱦᱚᱸ ᱱᱟᱦᱟᱜ ᱵᱟᱹᱧ ᱴᱷᱤᱠᱟᱹ ᱫᱟᱲᱮᱭᱟᱜ ᱠᱟᱱᱟ, ᱱᱤᱛᱚᱜ ᱤᱧ ᱨᱚᱲᱮᱫᱼᱟ, ᱦᱮᱸ ᱪᱮ᱾ ᱛᱚ ᱮᱱᱠᱷᱟᱱ ᱱᱚᱣᱟ ᱢᱟᱭᱤᱠ ᱨᱮᱭᱟᱜ ᱱᱟᱦᱟᱜ ᱡᱟᱦᱟᱸ ᱱᱚᱜᱼᱚᱭ ᱱᱚᱰᱮᱧ ᱞᱟᱜᱟᱣ ᱟᱠᱟᱫᱼᱟ, ᱱᱚᱣᱟ ᱢᱟᱭᱤᱠ ᱣᱤᱛᱷ ᱢᱟᱭᱤᱠ ᱟᱨ ᱣᱤᱛᱷᱟᱣᱩᱴ ᱢᱟᱭᱤᱠ ᱛᱮ ᱦᱟᱸᱜ ᱪᱮᱫ ᱞᱮᱠᱟ ᱥᱟᱣᱩᱱᱰ ᱦᱤᱡᱩᱜᱼᱟ, ᱚᱱᱟ ᱵᱚᱱ ᱴᱮᱥᱴᱮᱜᱼᱟ, ᱦᱮᱸ ᱪᱮ᱾ ᱛᱚ ᱱᱤᱛᱚᱜ ᱱᱟᱦᱟᱜ ᱣᱤᱛᱷ ᱢᱟᱭᱤᱠ ᱠᱟᱱᱟ, ᱟᱨ ᱚᱱᱟ ᱱᱟᱦᱟᱜ ᱤᱧ ᱟᱸᱡᱚᱢ ᱟᱯᱮ ᱠᱟᱱᱟ᱾ ᱡᱟᱦᱟᱱᱟᱜ ᱜᱮ ᱢᱚᱱᱮ ᱠᱚᱨᱚ ᱜᱚᱞᱯᱚ ᱞᱮᱠᱟᱧ ᱞᱟᱹᱭ ᱵᱟᱲᱟ ᱟᱠᱚ ᱠᱷᱟᱱ, ᱥᱮᱨᱮᱧ ᱢᱟ ᱩᱱᱟᱹᱜ ᱵᱟᱹᱧ ᱵᱟᱲᱟᱭᱟ ᱥᱮᱨᱮᱧ ᱢᱟ, ᱟᱨ ᱥᱮᱨᱮᱧ ᱨᱮᱦᱚᱸᱧ ᱠᱟᱹᱦᱩ ᱟᱲᱟᱝ ᱛᱮ ᱠᱟᱹᱴᱤᱡ ᱱᱟᱦᱟᱜ ᱥᱮᱨᱮᱧ ᱟᱸᱡᱚᱢ ᱟᱯᱮᱭᱟ, ᱟᱨ ᱵᱮᱠᱜᱨᱟᱣᱩᱱᱰ ᱱᱚᱭᱮᱡᱽ ᱪᱮᱫ ᱞᱮᱠᱟ ᱱᱟᱦᱟᱜ ᱨᱤᱢᱩᱵᱷ ᱧᱚᱜᱚᱜ ᱠᱟᱱᱟ ᱱᱟᱥᱮᱱᱟᱜ ᱛᱤᱱᱟᱹᱜ, ᱚᱱᱟ ᱵᱚᱱ ᱴᱷᱤᱠᱟᱹ ᱫᱟᱲᱮᱭᱟᱜᱼᱟ᱾ ᱡᱟᱦᱟᱸ ᱞᱮᱠᱟ ᱤᱧ ᱥᱮᱨᱮᱧᱟᱹᱧ ᱡᱟᱦᱟᱱᱟᱜ ᱜᱮ ᱢᱚᱱᱮ ᱠᱚᱨᱚ, ᱥᱤᱝᱜᱟᱨ ᱫᱚᱧ ᱵᱟᱝ ᱠᱟᱱᱟ, ᱮᱱ ᱨᱮᱦᱚᱸ ᱱᱟᱥᱮᱱᱟᱜ ᱤᱧ ᱥᱮᱨᱮᱧᱮᱜᱼᱟ ᱠᱟᱹᱦᱩ ᱟᱲᱟᱝ ᱛᱮ, ᱦᱮᱸ ᱪᱮ᱾ ᱪᱮᱫ ᱤᱧ ᱥᱮᱨᱮᱧ ᱟᱯᱮᱭᱟ? ᱛᱚᱵᱮ ᱠᱷᱟᱱ ᱱᱤᱛᱚᱜ ᱫᱚ ᱱᱚᱣᱟ ᱫᱷᱤᱨᱤ ᱨᱤᱧ ᱫᱩᱲᱩᱵ ᱮᱱᱟ ᱱᱟᱦᱟᱜ, ᱵᱮᱠᱜᱨᱟᱣᱩᱱᱰ ᱦᱚᱸᱯᱮ ᱧᱮᱞᱮᱫ ᱜᱮᱭᱟ ᱡᱟᱦᱟᱸ ᱞᱮᱠᱟᱱ ᱵᱮᱠᱜᱨᱟᱣᱩᱱᱰ ᱠᱟᱱᱟ, ᱦᱮᱸ ᱪᱮ᱾ ᱟᱨ ᱱᱚᱣᱟ ᱵᱮᱠᱜᱨᱟᱣᱩᱱᱰ ᱱᱚᱰᱮ ᱟᱹᱰᱤ ᱞᱮ ᱛᱟᱦᱮᱸ ᱵᱟᱲᱟᱜᱼᱟ ᱟᱞᱮ ᱫᱚ, ᱦᱮᱸ ᱪᱮ, ᱵᱩᱡᱷᱟᱹᱣ ᱠᱮᱫᱼᱟ ᱪᱮ ᱯᱮ? ᱱᱚᱰᱮ ᱟᱞᱮ ᱞᱮ ᱛᱟᱦᱮᱸ ᱵᱟᱲᱟᱜᱼᱟ, ᱚᱱᱟ ᱠᱷᱟᱹᱛᱤᱨ ᱱᱚᱰᱮ ᱜᱮ ᱯᱨᱟᱭ ᱵᱷᱤᱰᱤᱭᱳ ᱱᱚᱰᱮ ᱜᱮᱞᱤᱧ ᱥᱩᱴᱮᱜᱼᱟ ᱱᱟᱦᱟᱜ, ᱦᱮᱸ ᱪᱮ᱾ ᱛᱚ ᱥᱮᱨᱮᱧ ᱠᱟᱹᱦᱩ ᱟᱲᱟᱝ ᱛᱮᱧ ᱟᱸᱡᱚᱢ ᱟᱯᱮ ᱠᱟᱱᱟ ᱱᱟᱦᱟᱜ, ᱦᱮᱸ ᱪᱮ᱾ ᱟᱨ ᱵᱷᱩᱞ ᱠᱚᱜ ᱠᱷᱟᱱ ᱤᱠᱟᱹ ᱞᱤᱧ ᱠᱷᱚᱡᱚᱜᱼᱟ᱾ ᱛᱚ ᱪᱮᱫ ᱞᱮᱠᱟ ᱟᱸᱡᱚᱢᱚᱜ ᱠᱟᱱᱟ ᱱᱚᱣᱟ ᱢᱟᱭᱤᱠ ᱱᱟᱦᱟᱜ ᱵᱚᱱ ᱴᱮᱥᱴᱮᱜᱼᱟ, ᱪᱮ᱾ ᱛᱟᱲᱟᱢ ᱛᱟᱲᱟᱢ ᱛᱮ ᱡᱟᱸᱜᱟ ᱦᱚᱸ ᱛᱟᱦᱟ ᱜᱚᱫᱚᱜᱼᱟ, ᱨᱚᱯᱚᱲ ᱨᱚᱯᱚᱲ ᱛᱮ ᱠᱟᱛᱷᱟ ᱦᱚᱸ ᱦᱤᱲᱤᱧ ᱜᱚᱫᱚᱜᱼᱟ᱾ ᱟᱨ ᱱᱤᱱᱟᱹᱜ ᱜᱮᱞᱤᱧ ᱥᱮᱨᱮᱧᱟ, ᱡᱟᱹᱥᱛᱤ ᱞᱤᱧ ᱥᱮᱨᱮᱧ ᱠᱷᱟᱱ ᱱᱟᱦᱟᱜ ᱟᱨ ᱵᱷᱩᱞ ᱯᱮ ᱧᱟᱢᱟ, ᱦᱮᱸ ᱪᱮ᱾ ᱛᱚ ᱟᱨ ᱣᱤᱛᱷᱟᱣᱩᱴ ᱢᱟᱭᱤᱠ ᱛᱮ ᱱᱟᱦᱟᱜ ᱟᱨᱦᱚᱸ ᱞᱤᱧ ᱡᱟᱦᱟᱱᱟᱜ ᱠᱟᱛᱷᱟ ᱜᱮ ᱱᱟᱦᱟᱜ ᱞᱤᱧ ᱨᱚᱲ ᱵᱟᱲᱟᱭᱟ, ᱛᱚ ᱚᱱᱟ ᱦᱚᱸᱯᱮ ᱧᱮᱞ ᱫᱟᱲᱮᱭᱟᱜᱼᱟ ᱱᱚᱣᱟ ᱤᱭᱟᱹ ᱨᱮ᱾ ᱛᱚ ᱟᱪᱪᱷᱟ, ᱢᱟ ᱱᱤᱛᱚᱜ ᱫᱚ ᱱᱟᱦᱟᱜ ᱟᱹᱞᱤᱧ ᱫᱚ ᱚᱱᱟ ᱢᱟᱭᱤᱠ ᱱᱟᱦᱟᱜ ᱞᱤᱧ ᱚᱪᱚᱜ ᱠᱟᱜ ᱠᱟᱱᱟ, ᱱᱚᱣᱟ ᱡᱟᱦᱟᱸ JBL mic ᱞᱤᱧ ᱦᱚᱞᱟ ᱡᱟᱦᱟᱸ ᱞᱤᱧ ᱟᱱᱵᱚᱠᱥᱤᱝ ᱠᱮᱜᱼᱟ, ᱚᱱᱟ ᱢᱟᱭᱤᱠ ᱫᱚ ᱱᱟᱦᱟᱜ ᱞᱤᱧ ᱚᱪᱚᱜ ᱠᱟᱜ ᱠᱟᱱᱟ, ᱦᱮᱸ ᱪᱮ᱾ ᱠᱮᱢᱮᱨᱟ ᱢᱮᱱᱤᱧ ᱢᱮᱛᱟᱭᱟ ᱠᱟᱹᱴᱤᱡ ᱥᱟᱵ ᱧᱚᱜ ᱵᱮᱱ ᱱᱚᱣᱟ, ᱟᱨ ᱣᱤᱛᱷᱟᱣᱩᱴ ᱢᱟᱭᱤᱠ ᱛᱮ ᱱᱟᱦᱟᱜ ᱞᱤᱧ ᱚᱱᱟ ᱠᱮᱢᱮᱨᱟ ᱡᱟᱦᱟᱸ ᱛᱤᱱᱟᱹᱜ ᱚᱨ ᱫᱟᱲᱮᱭᱟᱜ ᱠᱟᱱᱟ ᱱᱩᱭ ᱛᱮᱞᱤᱧ ᱮᱢᱟᱫᱮᱭᱟ᱾ ᱛᱚ ᱤᱱᱴᱨᱳᱰᱟᱠᱥᱚᱱ ᱡᱟᱦᱟᱸ ᱞᱮᱠᱟ ᱢᱟᱲᱟᱝ ᱤᱧ ᱮᱢ ᱠᱮᱜᱼᱟ, ᱣᱤᱛᱷᱟᱣᱩᱴ ᱢᱟᱭᱤᱠ ᱛᱮᱞᱤᱧ ᱮᱢᱮᱜᱼᱟ᱾ ᱡᱚᱦᱟᱨ ᱜᱮ, ᱟᱹᱞᱤᱧᱟᱜ ᱧᱩᱛᱩᱢ ᱫᱚ ᱯᱷᱟᱹᱜᱩᱨᱟᱢ ᱦᱟᱸᱥᱫᱟ ᱟᱨ ᱟᱯᱮ ᱥᱟᱱᱟᱢ ᱠᱚᱜᱮ ᱟᱹᱞᱤᱧᱟᱜ ᱱᱚᱣᱟ ᱚᱠᱟ ᱯᱨᱚᱰᱟᱠᱥᱚᱱ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ᱾ ᱟᱨ ᱟᱯᱮ ᱯᱮ ᱧᱮᱞᱮᱫ ᱜᱮᱭᱟ, ᱱᱚᱜᱼᱚ ᱱᱚᱝᱠᱟ ᱪᱮᱫ ᱞᱮᱠᱟ ᱟᱸᱡᱚᱢᱚᱜ ᱠᱟᱱ ᱞᱟᱹᱭ ᱯᱮ, ᱦᱮᱸ ᱪᱮ? ᱟᱨ ᱠᱚᱢᱮᱱᱴ ᱛᱟᱵᱚᱱ ᱯᱮ, ᱚᱠᱟᱛᱮ ᱵᱮᱥ ᱟᱸᱡᱚᱢᱮᱱᱟ, ᱢᱟᱭᱤᱠ ᱞᱟᱜᱟᱣ ᱟᱛᱮᱫ ᱪᱮ ᱵᱟᱝ ᱢᱟᱭᱤᱠ ᱞᱟᱜᱟᱣ ᱟᱛᱮᱫ? ᱠᱚᱢᱮᱱᱴ ᱥᱮᱠᱥᱚᱱ ᱨᱮ ᱠᱚᱢᱮᱱᱴ ᱯᱮ, ᱦᱮᱸ ᱪᱮ? ᱟᱨ ᱱᱚᱝᱠᱟ ᱜᱮ ᱟᱹᱰᱤ ᱜᱟᱱ ᱵᱷᱤᱰᱤᱭᱳ ᱱᱟᱦᱟᱜ ᱯᱮ ᱧᱟᱢᱟ᱾ ᱨᱤᱵᱷᱤᱭᱩ ᱞᱤᱧ ᱢᱮᱱᱟ, ᱱᱚᱣᱟ ᱨᱮᱭᱟᱜ ᱨᱤᱵᱷᱤᱭᱩ ᱫᱚ ᱱᱟᱥᱮᱱᱟᱜ ᱥᱟᱣᱩᱱᱰ ᱠᱚᱞᱤᱧ ᱨᱮᱠᱚᱨᱰ ᱵᱟᱲᱟ ᱧᱚᱜ ᱠᱮᱜᱼᱟ ᱦᱟᱸᱰᱮ ᱱᱟᱰᱮ, ᱦᱟᱱᱟ ᱱᱟᱣᱟ ᱢᱳᱵᱟᱭᱤᱞ ᱛᱮ᱾ ᱛᱚ ᱢᱳᱵᱟᱭᱤᱞ ᱛᱮᱜᱮ ᱱᱟᱦᱟᱜ ᱞᱤᱧ ᱨᱮᱠᱚᱨᱰ ᱟᱠᱟᱫᱼᱟ, ᱚᱱᱟ ᱠᱮᱢᱮᱨᱟ ᱛᱮᱫᱚ ᱵᱟᱝᱟ᱾ DSLR ᱫᱚ ᱵᱟᱹᱱᱩᱜ ᱫᱚ ᱪᱮᱫ ᱚᱠᱟ ᱠᱷᱚᱱ ᱞᱤᱧ ᱨᱮᱠᱚᱨᱰᱟ, ᱦᱮᱸ ᱪᱮ? ᱟᱨ ᱢᱳᱵᱟᱭᱤᱞ ᱠᱮᱢᱮᱨᱟ ᱛᱮᱜᱮ ᱴᱷᱤᱠ ᱜᱮ ᱦᱤᱡᱩᱜ ᱠᱟᱱᱟ ᱵᱷᱚᱭᱮᱥ ᱠᱳᱣᱟᱞᱤᱴᱤ, ᱟᱨ ᱣᱤᱛᱷᱟᱣᱩᱴ ᱵᱮᱠᱜᱨᱟᱣᱩᱱᱰ ᱨᱮ, ᱢᱟᱱᱮ ᱨᱤᱢᱩᱵᱷ ᱟᱛᱮᱫ, ᱵᱟᱝ ᱮᱰᱤᱴ ᱟᱛᱮᱫ ᱴᱷᱤᱠ ᱜᱮ ᱦᱤᱡᱩᱜ ᱠᱟᱱᱟ ᱱᱟᱦᱟᱜ᱾ ᱟᱨ ᱤᱱᱟᱹᱜ ᱜᱤᱧ ᱞᱟᱹᱭ ᱟᱯᱮᱭᱟ, ᱟᱯᱮ ᱦᱚᱸ ᱱᱚᱣᱟ ᱠᱤᱨᱤᱧ ᱯᱮ, ᱦᱮᱸ ᱪᱮ? ᱟᱹᱰᱤ ᱵᱮᱥ ᱠᱳᱣᱟᱞᱤᱴᱤ ᱦᱤᱡᱩᱜ ᱠᱟᱱᱟ᱾ ᱟᱨ ᱤᱭᱩᱴᱩᱵᱽ ᱪᱮᱱᱮᱞ ᱠᱷᱩᱞᱟᱹᱣ ᱠᱟᱛᱮᱫ ᱱᱚᱜᱼᱚ ᱱᱚᱝᱠᱟ ᱵᱷᱤᱰᱤᱭᱳ ᱠᱚ ᱵᱮᱱᱟᱣ ᱵᱟᱲᱟᱭ ᱯᱮ, ᱦᱮᱸ ᱪᱮ? ᱟᱨ ᱪᱮᱱᱮᱞ ᱥᱟᱵᱥᱠᱨᱟᱭᱤᱵᱽ ᱯᱮ, ᱚᱱᱟ ᱥᱟᱶᱛᱮ ᱵᱮᱞ ᱟᱭᱠᱚᱱ ᱠᱚ ᱚᱛᱟ ᱛᱟᱨᱟᱭ ᱯᱮ᱾ ᱟᱨ ᱵᱷᱤᱰᱤᱭᱳ ᱞᱟᱭᱤᱠ ᱟᱞᱚ ᱯᱮ ᱦᱤᱲᱤᱧᱟ, ᱞᱟᱭᱤᱠ ᱥᱮᱭᱟᱨ ᱠᱟᱜ ᱯᱮ ᱛᱟᱹᱞᱤᱧ, ᱡᱟᱦᱟᱸ ᱟᱯᱮ ᱡᱚᱴᱟᱣ ᱠᱚᱴᱷᱮᱡ ᱥᱮᱭᱟᱨ ᱠᱟᱜ ᱵᱤᱱ, ᱦᱮᱸ ᱪᱮ?